ᱢᱤᱫᱴᱟᱝ ᱮᱢᱮᱞᱮ ᱞᱟᱜᱽᱵᱷᱟᱜᱽ ᱛᱤᱱᱟᱹᱜ ᱴᱟᱠᱟᱭ ᱧᱟᱢᱟ, ᱚᱱᱟ ᱯᱮ ᱵᱟᱲᱟᱭ ᱞᱮᱠᱷᱟᱱ ᱟᱯᱮ ᱯᱮ ᱦᱟᱦᱟᱲᱟ ᱩᱛᱟᱹᱨᱚᱜᱼᱟ᱾ ᱢᱤᱫᱴᱟᱝ ᱮᱢᱮᱞᱮ ᱟᱜ ᱯᱩᱨᱟᱹ ᱫᱟᱭᱤᱛᱛᱚ ᱛᱟᱦᱮᱱᱟ, ᱡᱟᱦᱟᱸ ᱴᱚᱴᱷᱟ ᱨᱤᱱᱤᱡ ᱮᱢᱮᱞᱮ ᱠᱟᱱᱟᱭ, ᱚᱱᱟ ᱫᱟᱭᱤᱛᱛᱚ, ᱚᱱᱟ ᱮᱞᱟᱠᱟ ᱨᱮᱱᱟᱜ ᱡᱟᱦᱟᱸ ᱞᱮᱠᱟᱱᱟᱜ ᱟᱱᱟᱴ ᱮᱴᱠᱮᱴᱚᱬᱮ ᱠᱚ ᱧᱮᱞ ᱫᱟᱨᱟᱢ᱾ ᱢᱤᱫᱴᱮᱱ ᱮᱢᱮᱞᱮ ᱨᱮᱱᱟᱜ ᱯᱷᱩᱞ ᱯᱷᱚᱨᱢ ᱦᱩᱭᱩᱜ ᱠᱟᱱᱟ ᱢᱮᱢᱵᱟᱨ ᱚᱯᱷ ᱞᱮᱡᱤᱥᱞᱮᱴᱤᱵᱷ ᱮᱥᱮᱢᱵᱞᱤ᱾ ᱮᱢᱮᱞᱮ ᱫᱚ ᱨᱟᱡᱽᱡᱚ ᱵᱤᱫᱷᱟᱱ ᱥᱚᱵᱷᱟ ᱨᱮ ᱥᱯᱤᱠᱟᱨ ᱥᱟᱢᱟᱝ ᱨᱮ ᱞᱟᱹᱭ ᱥᱚᱫᱚᱨᱟᱭ᱾ ᱢᱤᱫᱴᱮᱱ ᱮᱢᱮᱞᱮ ᱟᱜ ᱵᱮᱛᱚᱱ ᱯᱮ ᱟᱸᱡᱚᱢ ᱞᱮᱠᱷᱟᱱ ᱦᱟᱦᱟᱲᱟ ᱩᱛᱟᱹᱨᱚᱜᱼᱟ ᱯᱮ᱾ ᱢᱤᱫᱴᱮᱱ ᱮᱢᱮᱞᱮ ᱢᱟᱱᱛᱷᱞᱤ ᱞᱟᱜᱽᱵᱷᱟᱜᱽ 1,52,000 ᱴᱟᱠᱟᱭ ᱧᱟᱢᱟ᱾ ᱥᱮᱞᱟᱨᱤ ᱞᱮᱠᱟᱛᱮ ᱚᱱᱟ ᱧᱮᱞ ᱞᱮᱠᱷᱟᱱ 40,000 ᱜᱟᱱᱮ ᱧᱟᱢᱟ ᱥᱮᱞᱟᱨᱤ, ᱚᱱᱟ ᱥᱟᱶᱛᱮ constitutional allowance, security allowance, telephone allowance, conveyance allowance ᱞᱮᱠᱟᱛᱮ ᱡᱷᱚᱛᱚ ᱨᱮ ᱴᱳᱴᱟᱞ 1,52,000 ᱮ ᱧᱟᱢᱟ᱾ ᱱᱚᱣᱟ ᱫᱚ ᱤᱧ ᱳᱭᱮᱥᱴ ᱵᱮᱝᱜᱚᱞ ᱯᱟᱨᱥᱯᱮᱠᱴᱤᱵᱷ ᱛᱤᱧ ᱞᱟᱹᱭᱫᱟ᱾ ᱚᱱᱟ ᱪᱷᱟᱰᱟ ᱠᱟᱛᱮ ᱮᱢᱮᱞᱮ ᱟᱜ 5 ᱵᱚᱪᱷᱚᱨ ᱯᱩᱨᱟᱹᱱ ᱛᱟᱭᱱᱚᱢ ᱢᱟᱱᱛᱷᱞᱤ 30,000 ᱨᱩᱯᱤᱥ ᱯᱮᱱᱥᱚᱱ ᱮ ᱧᱟᱢᱟ᱾ ᱚᱱᱟ ᱥᱟᱶᱛᱮ ᱰᱤᱡᱮᱞ ᱮᱠᱥᱯᱮᱱᱥ ᱥᱮ ᱰᱤᱡᱮᱞ ᱠᱷᱚᱨᱚᱪ ᱞᱮᱠᱟᱛᱮ ᱧᱟᱢᱟᱭ 8,000 ᱴᱟᱠᱟ᱾ ᱚᱱᱟ ᱪᱷᱟᱰᱟ ᱠᱟᱛᱮ ᱢᱮᱱᱟᱜ ᱟᱠᱟᱫᱟ ᱨᱮᱞᱣᱮ ᱯᱟᱥ, ᱢᱮᱰᱤᱠᱮᱞ ᱥᱟᱵᱥᱤᱰᱤ᱾ ᱢᱩᱪᱟᱹᱫ ᱨᱮ ᱱᱚᱣᱟ ᱜᱮ ᱞᱟᱹᱭ ᱜᱟᱱᱚᱜᱼᱟ ᱡᱮ ᱢᱤᱫᱴᱮᱱ ᱮᱢᱮᱞᱮ ᱦᱩᱭ ᱛᱟᱭᱱᱚᱢ ᱩᱱᱤ ᱫᱚ ᱥᱚᱨᱠᱟᱨᱟᱜ ᱫᱟᱭᱤᱛᱛᱚ ᱩᱱᱤ ᱡᱮᱣᱮᱫ ᱛᱟᱭᱱᱚᱢ ᱥᱤᱠᱤᱭᱩᱨᱤᱴᱤ ᱮᱢ᱾ ᱡᱟᱦᱟᱸᱭ ᱵᱷᱤᱰᱤᱭᱳ ᱯᱮ ᱧᱮᱞ ᱮᱫᱟ, ᱱᱤᱛᱚᱜ ᱟᱯᱮᱭᱟᱜ ᱴᱚᱴᱷᱟ ᱨᱮ ᱚᱠᱚᱭ ᱮᱢᱮᱞᱮ ᱢᱮᱱᱟᱜ ᱟᱠᱟᱫᱮᱭᱟ, ᱚᱱᱟ ᱯᱮ ᱵᱟᱲᱟᱭ ᱦᱚᱪᱚᱧᱟ᱾ ᱟᱨ ᱵᱷᱤᱰᱤᱭᱳ ᱞᱟᱭᱤᱠ, ᱥᱮᱭᱟᱨ ᱫᱚ ᱟᱯᱮ ᱴᱷᱮᱱᱤᱧ ᱫᱚᱦᱚ ᱠᱮᱫᱟ᱾ ᱟᱨᱚ ᱱᱚᱝᱠᱟᱱᱟᱜ ᱤᱱᱯᱷᱚᱨᱢᱮᱥᱚᱱ ᱵᱟᱲᱟᱭ ᱞᱟᱹᱜᱤᱫ ᱱᱚᱣᱟ ᱤᱭᱩᱴᱩᱵᱽ ᱪᱮᱱᱮᱞ ᱛᱩᱞᱩᱡ ᱡᱚᱲᱟᱣ ᱯᱮ ᱛᱟᱦᱮᱱᱟ᱾ ᱥᱟᱱᱟᱢ ᱠᱚᱜᱮ᱾